ᱩᱱ ᱚᱠᱛᱚ ᱨᱮ ᱪᱟᱹᱥᱤ ᱦᱚᱲᱮ ᱢᱮᱱ ᱠᱮᱜᱼᱟᱭ, ᱦᱚᱯᱚᱱ ᱮᱨᱟᱧ ᱮᱢᱟᱢᱟ᱾ ᱢᱮᱱᱫᱟ, ᱥᱟᱹᱨᱤ ᱥᱟᱹᱨᱤ ᱜᱮᱛᱚᱢ ᱤᱢᱟᱹᱧᱟ? ᱩᱱᱤ ᱢᱮᱱᱫᱟ, ᱦᱳᱭ, ᱢᱮᱱ ᱠᱤᱫᱟᱹᱧ ᱛᱚ, ᱟᱫᱚᱧ ᱮᱢᱟᱜ ᱢᱮᱭᱟ, ᱢᱮᱱᱠᱷᱟᱡ ᱯᱟᱞ ᱧᱟᱢ ᱠᱟᱹᱛᱤᱧ ᱢᱮ᱾ ᱟᱫᱚᱭ ᱢᱮᱛᱟᱭ ᱠᱟᱱᱟ, ᱮ ᱦᱳ, ᱚᱱᱟ ᱯᱟᱞ ᱫᱚ ᱟᱢᱟᱜ ᱰᱟᱸᱰᱟ ᱨᱮᱜᱮᱢ ᱴᱷᱮᱢᱟ ᱟᱠᱟᱫᱼᱟ, ᱢᱟ ᱴᱟᱢᱞᱩᱜ ᱢᱮ᱾ ᱟᱫᱚ ᱱᱤᱝᱠᱟᱛᱮ ᱴᱟᱢᱞᱩᱭᱮᱜᱼᱟᱭ, ᱥᱟᱹᱨᱤᱜᱮ ᱯᱟᱞ ᱢᱟᱭ ᱧᱟᱢ ᱠᱮᱜᱼᱟᱭ᱾ ᱡᱚᱠᱷᱚᱱᱮ ᱧᱟᱢ ᱠᱮᱜᱼᱟ, ᱟᱫᱚ ᱥᱤᱭᱳᱜ ᱮ ᱞᱟᱜᱟᱣ ᱮᱱᱟ, ᱥᱤ ᱯᱩᱨᱟᱹᱣ ᱠᱮᱜᱼᱟ, ᱥᱤ ᱠᱟᱛᱮ ᱮ ᱛᱤᱠᱤᱱ ᱮᱱᱟ᱾ ᱛᱤᱠᱤᱱ ᱵᱮᱲᱟ ᱦᱩᱭᱮᱱᱟ᱾ ᱩᱱᱤ ᱢᱟ ᱨᱚᱲ ᱠᱟᱛᱮ ᱢᱟᱭ ᱯᱩᱪᱩᱡ ᱟᱠᱟᱫ, ᱢᱮᱱᱠᱷᱟᱱ ᱚᱸᱰᱮ ᱠᱷᱚᱱ ᱥᱤ ᱵᱷᱟᱜᱟᱣ ᱠᱟᱛᱮ ᱚᱲᱟᱜ ᱟᱨᱦᱚᱸᱭ ᱦᱮᱡ ᱮᱱᱟᱭ᱾ ᱦᱮᱡ ᱛᱚᱨᱟ ᱜᱮ ᱩᱱᱤ ᱦᱚᱨ ᱦᱚᱨ ᱛᱮᱦᱚᱸ ᱚᱱᱛᱚᱨ ᱡᱤᱣᱤ ᱨᱮ ᱟᱹᱰᱤ ᱚᱱᱠᱟᱭ ᱩᱭᱦᱟᱹᱨ ᱠᱟᱱᱟ ᱡᱮ ᱤᱧ ᱪᱮᱫ ᱤᱧ ᱨᱚᱲ ᱠᱮᱫᱟ, ᱟᱹᱰᱤ ᱢᱟᱨᱟᱝ ᱤᱧ ᱵᱟᱹᱲᱤᱡ ᱠᱮᱜᱼᱟ, ᱛᱟᱦᱚᱞᱮ ᱪᱮᱫ ᱤᱧ ᱪᱤᱠᱟᱹᱭᱟ? ᱨᱚᱲ ᱢᱟᱧ ᱨᱚᱲ ᱠᱮᱜᱼᱟ, ᱱᱤᱛᱚᱜ ᱚᱠᱟ ᱞᱮᱠᱟᱧ ᱪᱤᱠᱟᱹᱭᱟ? ᱟᱫᱚ ᱦᱮᱡ ᱛᱚᱨᱟ ᱟᱡ ᱫᱚ ᱯᱟᱨᱠᱚᱢ ᱨᱮ ᱦᱮᱡ ᱥᱟᱶᱛᱮ ᱩᱱᱤ ᱜᱤᱛᱤᱡ ᱠᱟᱱᱟᱭ, ᱩᱭᱦᱟᱹᱨ ᱨᱮ ᱞᱟᱜᱟᱣ ᱠᱟᱱᱟᱭ᱾ ᱡᱚᱵ ᱱᱚᱝᱠᱟᱭ ᱜᱤᱛᱤᱡ ᱠᱟᱱᱟᱭ, ᱩᱱ ᱚᱠᱛᱚ ᱨᱮ ᱦᱚᱯᱚᱱ ᱮᱨᱟ ᱢᱟᱭᱟ, ᱟᱫᱚ ᱦᱚᱯᱚᱱ ᱮᱨᱟᱭ ᱠᱩᱞᱤᱭᱮ ᱠᱟᱱᱟᱭ ᱟᱡ ᱵᱟᱵᱟ, ᱵᱟᱵᱟ, ᱦᱮᱡ ᱛᱚᱨᱟᱢ ᱜᱤᱛᱤᱡ ᱮᱱᱟ, ᱟᱹᱰᱤ ᱞᱟᱸᱜᱟᱧ ᱧᱮᱞᱮᱫ ᱢᱮᱭᱟ, ᱟᱫᱚ ᱪᱮᱫ ᱞᱮᱠᱟᱢ ᱵᱩᱡᱷᱟᱹᱣᱮᱜᱼᱟ? ᱦᱚᱯᱚᱱ ᱮᱨᱟ ᱟᱡ ᱵᱟᱵᱟᱭ ᱠᱩᱞᱤᱭᱮ ᱠᱟᱱᱟ᱾ ᱛᱚ ᱟᱡ ᱵᱟᱵᱟᱭ ᱢᱮᱱᱫᱟ, ᱮ ᱵᱤᱴᱤ, ᱮᱠᱟᱞ ᱴᱷᱤᱠ ᱜᱮ ᱵᱟᱹᱧ ᱵᱩᱡᱷᱟᱹᱣᱮᱜᱼᱟ, ᱢᱮᱱᱠᱷᱟᱱ ᱟᱢ ᱢᱤᱫᱴᱮᱡ ᱠᱟᱹᱢᱤ ᱢᱮ ᱭᱳ, ᱡᱮ ᱟᱢ ᱦᱟᱸᱰᱮᱱᱟᱜ ᱵᱩᱨᱩ ᱡᱷᱟᱨᱱᱟ ᱰᱟᱹᱰᱤ ᱜᱷᱟᱴ ᱥᱮᱱᱚᱜ ᱢᱮ ᱟᱨ ᱚᱸᱰᱮᱱᱟᱜ ᱫᱟᱜ ᱜᱮ ᱤᱧ ᱫᱚ ᱟᱹᱜᱩᱣᱟᱹᱧ ᱢᱮ, ᱚᱱᱟ ᱫᱟᱜ ᱤᱧ ᱧᱩᱭᱟ, ᱛᱚᱵᱮ ᱚᱱᱟᱝ ᱜᱮ ᱱᱟᱯᱟᱭᱤᱧ ᱵᱩᱡᱷᱟᱹᱣᱟ, ᱵᱮᱥᱤᱧ ᱵᱩᱡᱷᱟᱹᱣᱟ᱾ ᱞᱩ ᱥᱮᱱᱚᱜ ᱵᱟᱠᱷᱨᱟ ᱛᱮ ᱥᱟᱯᱲᱟᱣ ᱮᱱᱟᱭ᱾ ᱫᱟᱜ ᱴᱷᱤᱞᱤ ᱠᱚᱭ ᱦᱮᱨᱢᱮᱫ ᱠᱮᱜᱼᱟᱭ ᱟᱨ ᱵᱚᱠᱚᱛ ᱠᱚᱲᱟᱭ ᱛᱟᱦᱮᱸ ᱞᱮᱱᱟᱭ, ᱩᱱᱤ ᱫᱚᱭ ᱢᱮᱛᱟᱫᱮ, ᱪᱚᱞᱚ ᱜᱚᱲᱚ ᱟᱹᱧ ᱢᱮ᱾ ᱥᱟᱵ ᱠᱮᱫᱟᱭ ᱟᱜᱼᱥᱟᱨ ᱟᱨᱮ ᱪᱟᱞᱟᱣ ᱮᱱᱟᱭ᱾ ᱡᱚᱠᱷᱚᱱ ᱠᱤᱱ ᱪᱟᱞᱟᱜ ᱠᱟᱱᱟ, ᱪᱟᱞᱟᱜ ᱠᱟᱱᱟ ᱠᱤᱱ, ᱥᱮᱴᱮᱨ ᱠᱮᱜᱼᱟ ᱠᱤᱱ᱾ ᱟᱫᱚ ᱩᱱ ᱚᱠᱛᱚ ᱨᱮ ᱢᱤᱫᱴᱮᱡ ᱠᱚᱸᱜ ᱮ ᱫᱩᱲᱩᱵ ᱠᱟᱱᱟᱭ ᱵᱩᱱᱩᱢ ᱪᱮᱛᱟᱱ ᱨᱮ᱾ ᱡᱚᱠᱷᱚᱱ ᱵᱩᱱᱩᱢ ᱪᱮᱛᱟᱱ ᱨᱮ ᱠᱚᱸᱜ ᱠᱤᱱ ᱧᱮᱞ ᱧᱟᱢ ᱠᱮᱫᱮᱭᱟ, ᱟᱫᱚ ᱩᱱᱤ ᱵᱚᱠᱚᱛ ᱠᱚᱲᱟᱭ ᱢᱮᱱᱮᱜᱼᱟ, ᱮ ᱫᱟᱹᱭ, ᱦᱟᱯᱮ ᱛᱤᱸᱜᱩ ᱞᱮᱱ ᱢᱮ, ᱩᱱᱤ ᱠᱚᱸᱜ ᱤᱧ ᱛᱮᱨᱟᱝ ᱞᱮᱜᱮ᱾ ᱟᱫᱚ ᱡᱚᱠᱷᱚᱱ ᱱᱚᱝᱠᱟ ᱦᱮᱡ ᱛᱮᱨᱟᱝ ᱮ ᱠᱟᱱᱟᱭ, ᱩᱱ ᱚᱠᱛᱚ ᱨᱮ ᱡᱚᱠᱷᱚᱱᱮ ᱛᱮᱨᱟᱝ ᱜᱚᱫ ᱠᱮᱫᱮᱭᱟ, ᱠᱚᱸᱜ ᱢᱟᱭ ᱩᱰᱟᱹᱣ ᱮᱱᱟᱭ ᱟᱨ ᱚᱱᱟ ᱵᱩᱱᱩᱢ ᱫᱟᱱᱟᱝ ᱨᱮ ᱢᱤᱫ ᱛᱟᱹᱨᱩᱵ ᱮ ᱛᱟᱦᱮᱸ ᱞᱮᱱᱟᱭ᱾ ᱠᱚᱸᱜ ᱢᱟᱛᱚᱭ ᱩᱰᱟᱹᱣ ᱮᱱᱟᱭ, ᱚᱱᱟ ᱴᱩᱴᱤ ᱛᱮᱜᱮ ᱛᱟᱹᱨᱩᱵ ᱟᱜ ᱢᱮᱫ ᱨᱮ ᱪᱟᱞᱟᱣ ᱠᱟᱛᱮ ᱡᱷᱟᱜ ᱮᱱᱟᱭ᱾ ᱨᱟᱜ ᱟᱛᱮ ᱛᱟᱹᱨᱩᱵ ᱫᱚᱭ ᱯᱟᱲᱟᱢ ᱯᱚᱴ ᱧᱤᱨ ᱮᱱᱟᱭ᱾ ᱡᱚᱠᱷᱚᱱ ᱩᱱᱤ ᱛᱟᱹᱨᱩᱵ ᱮ ᱧᱤᱨ ᱮᱱᱟᱭ, ᱩᱱ ᱚᱠᱛᱚ ᱨᱮᱜᱮ ᱩᱱᱠᱤᱱ ᱜᱮ ᱢᱮᱱᱫᱟ, ᱴᱷᱤᱠ ᱜᱮᱭᱟ, ᱪᱚᱞᱚ ᱫᱟᱜ ᱞᱟᱝ ᱟᱹᱜᱩᱭᱟ, ᱵᱟᱵᱟ ᱞᱟᱹᱜᱤᱫ ᱛᱚ ᱤᱫᱤ ᱜᱮ ᱦᱩᱭᱩᱜᱼᱟ᱾ ᱟᱫᱚ ᱚᱱᱟ ᱴᱷᱮᱡ ᱠᱤᱱ ᱫᱟᱜ ᱠᱤᱱ ᱞᱩ ᱠᱮᱜᱼᱟ ᱟᱨ ᱯᱮᱨᱮᱡ ᱵᱟᱲᱟ ᱠᱟᱛᱮ ᱟᱨᱦᱚᱸ ᱚᱲᱟᱜ ᱠᱤᱱ ᱟᱹᱜᱩ ᱠᱮᱜᱼᱟ᱾ ᱟᱫᱚ ᱩᱱᱤ ᱦᱚᱯᱚᱱ ᱮᱨᱟ ᱫᱚ ᱟᱨᱦᱚᱸ ᱟᱡ ᱵᱟᱵᱟᱭ ᱢᱮᱛᱟᱭ ᱠᱟᱱᱟ, ᱵᱟᱵᱟ, ᱱᱚᱜᱼᱚᱭ ᱟᱢᱮᱢ ᱢᱮᱱ ᱞᱮᱜᱼᱟ, ᱫᱟᱜ ᱞᱤᱧ ᱟᱹᱜᱩᱣᱟᱫ ᱢᱮᱭᱟ, ᱱᱮᱱ ᱧᱩᱭ ᱢᱮ᱾ ᱟᱫᱚ ᱩᱱᱤ ᱦᱟᱦᱟᱲᱟ ᱨᱮᱭᱟᱜ ᱠᱟᱛᱷᱟᱭ ᱵᱩᱡᱷᱟᱹᱣᱮᱜᱼᱟᱭ᱾ ᱚᱱᱟ ᱴᱷᱮᱡ ᱛᱟᱹᱨᱩᱵ ᱮ ᱛᱟᱦᱮᱸ ᱞᱮᱱᱟ ᱛᱟᱲᱟᱜ᱾ ᱱᱩᱠᱤᱱ ᱫᱟᱜ ᱮ ᱟᱹᱜᱩ ᱠᱮᱜᱼᱟᱭ, ᱢᱮᱱᱠᱷᱟᱱ ᱚᱠᱟ ᱞᱮᱠᱟᱨᱮ? ᱟᱫᱚᱭ ᱠᱩᱞᱤᱭᱮ ᱠᱟᱱᱟᱭ, ᱦᱮᱸᱫᱟ ᱵᱤᱴᱤ, ᱫᱟᱜ ᱮᱢ ᱟᱹᱜᱩ ᱠᱮᱫᱟ? ᱦᱳᱭ ᱵᱟᱵᱟᱧ ᱟᱹᱜᱩ ᱠᱮᱜᱼᱟ᱾ ᱛᱚ ᱪᱤᱞᱤ ᱦᱚᱸ ᱵᱟᱢ ᱧᱟᱢ ᱞᱮᱫ ᱠᱚᱣᱟ? ᱛᱚ ᱩᱱᱨᱮ ᱦᱚᱯᱚᱱ ᱮᱨᱟᱭ ᱢᱮᱱᱮᱜᱼᱟᱭ, ᱦᱳᱭ ᱵᱟᱵᱟ, ᱧᱟᱢ ᱞᱮᱫᱮᱭᱟᱞᱤᱧ᱾ ᱢᱤᱫᱴᱮᱡ ᱠᱚᱸᱜ ᱵᱩᱱᱩᱢ ᱪᱮᱛᱟᱱ ᱨᱮ ᱫᱩᱲᱩᱵ ᱟᱠᱟᱱ ᱛᱟᱦᱮᱱᱟᱭ᱾ ᱟᱫᱚ ᱵᱟᱹᱵᱩ ᱩᱱᱤ ᱠᱚᱸᱜ ᱮ ᱛᱩᱭ ᱠᱮᱫᱮᱭᱟ, ᱛᱮᱨᱟᱝ ᱠᱮᱫᱮᱭᱟ, ᱢᱮᱱᱠᱷᱟᱱ ᱠᱚᱸᱜ ᱢᱟᱭ ᱩᱰᱟᱹᱣ ᱮᱱᱟᱭ᱾ ᱚᱱᱟ ᱫᱟᱱᱟᱝ ᱨᱮ ᱢᱤᱫᱴᱮᱡ ᱛᱟᱹᱨᱩᱵ ᱮ ᱛᱟᱦᱮᱸ ᱞᱮᱱᱟᱭ᱾ ᱡᱚᱠᱷᱚᱱ ᱩᱱᱤ ᱛᱟᱹᱨᱩᱵ ᱫᱚ ᱢᱮᱫ ᱨᱮ ᱡᱷᱟᱜ ᱮᱱᱟᱭ ᱟᱨ ᱩᱱᱤ ᱠᱩᱭᱠᱤᱭᱟᱹᱣ ᱠᱟᱛᱮ ᱫᱟᱹᱲ ᱠᱮᱜᱼᱟ ᱯᱟᱲᱟᱢ ᱯᱟᱹᱴ᱾ ᱟᱫᱚ ᱫᱟᱜ ᱞᱤᱧ ᱟᱹᱜᱩ ᱠᱮᱜᱼᱟ᱾ ᱛᱚ ᱩᱱ ᱚᱠᱛᱚ ᱨᱮ ᱥᱟᱹᱨᱤ ᱠᱟᱛᱷᱟ ᱦᱚᱯᱚᱱ ᱮᱨᱟ ᱞᱟᱹᱭᱟᱭ ᱠᱟᱱᱟᱭ ᱡᱮ, ᱵᱤᱴᱤ, ᱤᱧ ᱫᱚ ᱟᱹᱰᱤ ᱢᱟᱨᱟᱝ ᱤᱧ ᱵᱷᱩᱞ ᱞᱮᱜᱼᱟ ᱟᱨ ᱡᱤᱭᱚᱱ ᱨᱮ ᱱᱤᱝᱠᱟ ᱛᱤᱥ ᱨᱮᱦᱚᱸ ᱵᱟᱹᱧ ᱵᱷᱩᱞᱟ ᱢᱮᱱᱛᱮ, ᱢᱮᱱᱠᱷᱟᱱ ᱛᱮᱦᱮᱧ ᱚᱠᱟ ᱞᱮᱠᱟᱧ ᱵᱷᱩᱞ ᱠᱮᱜᱼᱟ, ᱱᱚᱜᱼᱚ ᱱᱚᱣᱟ ᱠᱟᱛᱷᱟ ᱛᱟᱦᱮᱸ ᱞᱮᱱᱟ ᱵᱤᱴᱤ, ᱡᱮ ᱤᱧ ᱥᱤᱭᱳᱜ ᱤᱧ ᱪᱟᱞᱟᱣ ᱞᱮᱱᱟ, ᱩᱱᱨᱮ ᱯᱟᱞ ᱢᱟᱧ ᱟᱫ ᱞᱮᱜᱼᱟ᱾ ᱛᱚ ᱚᱱᱟ ᱯᱟᱞ ᱜᱤᱧ ᱯᱟᱸᱡᱟᱭ ᱚᱠᱛᱚ ᱨᱮ ᱛᱟᱹᱨᱩᱵ ᱮ ᱧᱟᱢ ᱞᱮᱫ ᱛᱤᱧᱟᱹᱭ᱾ ᱟᱫᱚ ᱛᱟᱹᱨᱩᱵ ᱮ ᱢᱤᱛᱟᱹᱧ ᱠᱟᱱᱟ, ᱟᱢ ᱪᱮᱫ ᱮᱢ ᱤᱢᱟᱹᱧᱟ? ᱛᱚ ᱩᱱ ᱨᱮᱜᱮᱧ ᱢᱮᱱ ᱯᱩᱪᱩᱡ ᱞᱮᱭᱟ, ᱦᱚᱯᱚᱱ ᱮᱨᱟᱧ ᱮᱢᱟᱢᱟ, ᱴᱷᱤᱠ ᱛᱤᱠᱤᱱ ᱵᱮᱲᱟᱧ ᱵᱷᱮᱡᱟᱣ ᱠᱟᱭᱟ ᱫᱟᱜ, ᱡᱷᱟᱨᱱᱟ ᱰᱟᱹᱰᱤ ᱫᱟᱜ ᱞᱩ, ᱚᱸᱰᱮ ᱠᱷᱚᱡ ᱜᱮ ᱤᱫᱤᱭᱮᱢ᱾ ᱛᱚᱵᱮ ᱵᱤᱴᱤ, ᱤᱧ ᱫᱚᱢ ᱤᱠᱟᱹ ᱠᱤᱧᱟ᱾ ᱛᱚᱵᱮ ᱚᱱᱮ ᱚᱱᱟᱭ ᱟᱸᱡᱚᱢ ᱠᱮᱫᱟ ᱟᱨ ᱟᱡ ᱨᱮᱱ ᱠᱩᱲᱤ ᱜᱤᱫᱽᱨᱟᱹ ᱫᱚ ᱩᱭᱦᱟᱹᱨ ᱠᱮᱫᱟᱭ, ᱱᱩᱭ ᱫᱚ ᱛᱟᱹᱨᱩᱵ ᱴᱷᱮᱡ ᱮ ᱟᱹᱠᱷᱨᱤᱧ ᱞᱤᱫᱤᱧᱟᱭ ᱟᱨ ᱵᱚᱠᱚᱧ ᱠᱚᱲᱟ ᱫᱚᱭ ᱵᱟᱧᱪᱟᱣ ᱠᱤᱫᱤᱧᱟᱭ᱾ ᱛᱚᱵᱮ ᱛᱮᱦᱮᱧ ᱤᱧ ᱥᱟᱶᱛᱟ ᱛᱟᱞᱟᱨᱤᱧ ᱠᱤᱨᱭᱟᱹᱭᱮᱜᱼᱟ, ᱡᱮ ᱦᱤᱞᱳᱜ ᱤᱧ ᱠᱚ ᱵᱟᱯᱞᱟᱭᱤᱧᱟ, ᱩᱱᱤ ᱴᱷᱤᱠ ᱩᱱᱤ ᱠᱚᱲᱟᱧ ᱢᱮᱛᱟᱭᱟ, ᱵᱚᱠᱚᱧ ᱠᱚᱲᱟ ᱵᱟᱠᱷᱨᱟ ᱢᱤᱫ ᱟᱨᱟᱲ ᱰᱟᱝᱨᱟ ᱮᱢᱚᱜ ᱦᱩᱭᱟᱢ, ᱛᱚᱵᱮ ᱜᱮ ᱤᱧ ᱫᱚ ᱟᱢ ᱴᱷᱮᱱ ᱤᱧ ᱡᱟᱶᱟᱭᱚᱜᱼᱟ, ᱟᱨ ᱵᱟᱝᱠᱷᱟᱱ ᱵᱟᱹᱧ ᱡᱟᱶᱟᱭᱚᱜᱼᱟ᱾ ᱛᱚᱵᱮ ᱱᱚᱣᱟ ᱠᱟᱛᱷᱟ ᱫᱚ ᱩᱱᱤ ᱠᱩᱲᱤ ᱜᱤᱫᱽᱨᱟᱹᱭ ᱨᱚᱲ ᱩᱨᱤᱡ ᱠᱮᱜᱼᱟᱭ ᱟᱨ ᱥᱟᱶᱛᱟ ᱛᱟᱞᱟᱨᱮ ᱚᱱᱟ ᱠᱟᱛᱷᱟᱭ ᱫᱚᱦᱚ ᱠᱮᱜᱼᱟᱭ᱾ ᱛᱚ ᱥᱟᱶᱛᱟ ᱦᱚᱲ ᱠᱚ ᱢᱮᱱ ᱠᱮᱜᱼᱟ, ᱴᱷᱤᱠ ᱜᱮᱭᱟ, ᱱᱚᱣᱟ ᱫᱚ ᱦᱩᱭᱩᱜᱼᱟ᱾ ᱟᱫᱚ ᱩᱱ ᱚᱠᱛᱚ ᱨᱮᱜᱮ ᱡᱩᱫᱤ ᱵᱟᱧᱪᱟᱣ ᱠᱮᱫᱮᱭᱟ ᱛᱚᱵᱮ ᱜᱮ ᱵᱟᱯᱞᱟᱜ ᱠᱟᱱᱟᱭ ᱮᱴᱟᱜ ᱨᱮ, ᱵᱟᱭ ᱵᱟᱧᱪᱟᱣ ᱠᱮᱭᱟ ᱠᱷᱟᱱ ᱛᱟᱹᱨᱩᱵ ᱮ ᱤᱫᱤ ᱠᱮᱭᱟᱭ᱾ ᱛᱚᱵᱮ ᱛᱟᱹᱨᱩᱵ ᱴᱷᱮᱡ ᱠᱷᱚᱡ ᱵᱟᱧᱪᱟᱣ ᱠᱮᱫᱮᱭᱟ, ᱚᱱᱟ ᱵᱟᱠᱷᱨᱟ ᱛᱮ ᱥᱟᱶᱛᱟ ᱛᱟᱞᱟᱨᱮ ᱩᱱᱤ ᱠᱩᱲᱤ ᱜᱤᱫᱽᱨᱟᱹ ᱫᱚ ᱠᱟᱛᱷᱟᱭ ᱫᱚᱦᱚ ᱠᱮᱜᱼᱟᱭ, ᱢᱤᱫ ᱟᱨᱟᱬ ᱰᱟᱝᱨᱟ ᱵᱟᱨᱤᱝ ᱵᱟᱠᱷᱨᱟᱭ ᱮᱢᱚᱜ ᱦᱩᱭᱩᱜ ᱛᱟᱭᱟ, ᱛᱚᱵᱮ ᱜᱮ ᱩᱱᱤ ᱴᱷᱮᱱ ᱡᱟᱶᱟᱭᱚᱜᱼᱟ᱾ ᱪᱮᱫᱟᱜ ᱱᱩᱭ ᱡᱩᱫᱤ ᱵᱟᱭ ᱵᱟᱧᱪᱟᱣ ᱠᱮᱭᱟ, ᱛᱚᱵᱮ ᱩᱱᱤ ᱴᱷᱮᱡ ᱪᱤᱠᱟᱹᱧ ᱵᱟᱯᱞᱟ ᱠᱚᱜᱼᱟ? ᱛᱚᱵᱮ ᱚᱱᱟ ᱜᱮ ᱥᱟᱶᱛᱟ ᱛᱟᱞᱟᱨᱮ ᱩᱱᱤ ᱨᱚᱲ ᱦᱚᱴᱚ ᱞᱮᱜᱼᱟ ᱡᱮ ᱤᱧ ᱫᱚ ᱢᱤᱫ ᱟᱨᱟᱬ ᱰᱟᱝᱨᱟ ᱪᱟᱹᱦᱤ, ᱱᱩᱭ ᱵᱟᱨᱤᱝ ᱵᱟᱠᱷᱨᱟ ᱡᱟᱦᱟᱸᱭ ᱮᱢᱚᱜᱼᱟᱭ ᱩᱱᱤ ᱜᱮ᱾ ᱛᱚᱵᱮ ᱚᱱᱟ ᱠᱷᱟᱹᱛᱤᱨ ᱛᱮ ᱠᱟᱥᱤ ᱴᱟᱺᱰᱤ ᱚᱛᱟ ᱫᱟᱲᱮ ᱫᱚ ᱚᱱᱟ ᱵᱚᱱ ᱢᱮᱛᱟᱜᱼᱟ, ᱡᱟᱦᱟᱸ ᱫᱚ ᱩᱱᱤ ᱛᱮᱨᱟᱝ ᱞᱮᱫᱮᱭᱟᱭ ᱠᱟᱥᱤ ᱴᱟᱺᱰᱤ ᱨᱮ, ᱥᱮ ᱡᱷᱟᱨᱱᱟ ᱫᱟᱜ ᱞᱩ ᱠᱤᱱ ᱪᱟᱞᱟᱣ ᱞᱮᱱᱟ ᱩᱱ ᱚᱠᱛᱚ ᱨᱮ᱾ ᱚᱸᱰᱮ ᱠᱷᱚᱡ ᱵᱟᱧᱪᱟᱣ ᱠᱮᱫᱮᱭᱟᱭ ᱟᱡ ᱫᱟᱹᱭ ᱟᱨ ᱟᱹᱜᱩ ᱠᱮᱫᱮᱭᱟᱭ ᱟᱨ ᱫᱟᱜ ᱟᱡ ᱵᱟᱵᱟ ᱠᱤᱱ ᱮᱢᱟ ᱫᱮᱭᱟ᱾ ᱚᱱᱟ ᱵᱟᱠᱷᱨᱟ ᱛᱮ ᱢᱤᱫ ᱴᱤᱠᱞᱟ ᱰᱟᱝᱨᱟ ᱟᱵᱚ ᱱᱤᱛᱚᱜᱟᱜ ᱫᱚ ᱡᱟᱦᱟᱸᱭ ᱠᱚ ᱪᱟᱞᱟᱣ ᱫᱟᱲᱮᱜ ᱠᱟᱱᱟ ᱥᱮ ᱢᱮᱱᱟᱜ ᱛᱟᱠᱚᱣᱟ, ᱩᱱᱠᱩ ᱠᱚᱫᱚ ᱰᱟᱝᱨᱟ ᱜᱚᱱᱚᱝ ᱠᱚ ᱮᱢᱟ ᱠᱚ ᱠᱟᱱᱟ, ᱟᱨ ᱡᱟᱦᱟᱸᱭ ᱠᱚᱣᱟᱜ ᱵᱟᱹᱱᱩᱜ ᱛᱟᱠᱚᱣᱟ ᱩᱱᱠᱩ ᱫᱚ ᱴᱤᱠᱞᱟ ᱰᱟᱝᱨᱟ, ᱢᱮᱱᱫᱚ 1 ᱴᱟᱠᱟ ᱯᱚᱭᱥᱟ ᱛᱮᱦᱚᱸ ᱟᱵᱚ ᱥᱟᱶᱛᱟ ᱨᱮ ᱱᱮᱛᱟᱨ ᱫᱚ ᱢᱟᱱᱟᱣ ᱜᱟᱱᱟᱣ ᱠᱟᱛᱮ ᱱᱚᱣᱟ ᱜᱳᱞᱟ ᱯᱟᱨᱜᱟᱱᱟ ᱫᱤᱥᱚᱢ ᱨᱮᱫᱚ ᱪᱟᱞᱟᱜ ᱠᱟᱱᱟ᱾ ᱱᱚᱣᱟ ᱜᱮ ᱤᱭᱟᱹᱛᱮ ᱠᱟᱥᱤ ᱴᱟᱺᱰᱤ ᱚᱛᱟ ᱫᱟᱲᱮ ᱥᱮ ᱜᱚᱱᱚᱝ ᱢᱤᱦᱩ ᱫᱚ ᱮᱢᱟ ᱟᱠᱚ ᱦᱩᱭᱩᱜ ᱠᱟᱱᱟ᱾ ᱵᱟᱲᱟᱭᱮᱱᱟ? ᱫᱚᱥᱟᱨ ᱠᱟᱛᱷᱟ, ᱡᱚᱠᱷᱚᱱ ᱩᱱᱤ ᱡᱟᱶᱟᱭ ᱠᱚᱲᱟ ᱥᱮ ᱟᱡ ᱛᱮᱭᱟᱝ ᱦᱚᱲ ᱵᱟᱯᱞᱟᱜ ᱵᱟᱠᱷᱨᱟᱭ ᱦᱤᱡᱩᱜ ᱠᱟᱱᱟᱭ ᱵᱟᱹᱨᱭᱟᱹᱛ, ᱩᱱ ᱚᱠᱛᱚ ᱨᱮ ᱟᱡ ᱛᱮᱭᱟᱝ ᱡᱚᱠᱷᱚᱱ ᱢᱤᱫ ᱟᱨᱟᱬ ᱰᱟᱝᱨᱟᱭ ᱮᱢᱟ ᱦᱟᱫᱮᱭᱟᱭ, ᱚᱱᱟ ᱨᱟᱹᱥᱠᱟᱹ ᱛᱮ ᱩᱱᱤ ᱫᱚ ᱠᱩᱞᱦᱤ ᱫᱩᱣᱟᱹᱨ ᱨᱮ ᱥᱟᱫᱚᱢ ᱪᱮᱛᱟᱱ ᱨᱮ ᱜᱷᱚᱬᱟ ᱠᱟᱛᱮ ᱯᱟᱱ ᱯᱩᱸᱜᱤ, ᱡᱟᱦᱟᱸ ᱫᱚ ᱦᱮᱲᱮᱢᱮ ᱛᱟᱭᱟ ᱢᱚᱪᱟ ᱠᱚ, ᱟᱨ ᱚᱸᱰᱮ ᱠᱷᱚᱱᱮ ᱟᱹᱜᱩᱭᱮᱭᱟ, ᱞᱟᱛᱟᱨ ᱨᱮ ᱫᱚᱦᱚᱭᱮᱭᱟ, ᱟᱨ ᱚᱱᱟ ᱴᱷᱮᱡ ᱜᱮ ᱥᱤᱸᱫᱽᱨᱟᱹ ᱫᱟᱱ ᱫᱚ ᱦᱩᱭᱩᱜᱼᱟ᱾ ᱠᱚᱲᱟ ᱜᱤᱫᱽᱨᱟᱹ ᱦᱟᱜ ᱵᱟᱯᱞᱟ ᱵᱚᱱ ᱠᱟᱹᱢᱤᱭᱮᱫᱼᱟ, ᱢᱮᱱᱠᱷᱟᱱ ᱟᱯᱟᱛ ᱛᱮ ᱚᱱᱟ ᱪᱟᱞᱟᱜ, ᱵᱟᱹᱨᱭᱟᱹᱛ ᱪᱟᱞᱟᱜ ᱡᱟᱹᱨᱩᱲᱟ᱾ ᱪᱮᱫᱟᱜ? ᱩᱱᱤ ᱫᱚ ᱢᱟᱨᱟᱝ ᱵᱩᱨᱩ ᱠᱟᱱᱟᱭ, ᱟᱡ ᱵᱟᱵᱟ ᱢᱟᱱᱮ ᱫᱚ ᱢᱟᱨᱟᱝ ᱵᱩᱨᱩ᱾ ᱟᱨ ᱡᱚᱠᱷᱚᱱ ᱡᱟᱦᱟᱸᱭ ᱛᱩᱞ ᱠᱟᱛᱮ ᱠᱚ ᱚᱰᱚᱠᱮ ᱠᱟᱱᱟ, ᱩᱱᱠᱩ ᱫᱚ ᱡᱟᱦᱮᱨ ᱫᱟᱨᱮ᱾ ᱟᱨ ᱡᱚᱠᱷᱚᱱ ᱫᱟᱹᱣᱲᱟᱹ ᱛᱮᱠᱚ ᱟᱹᱜᱩᱭᱮ ᱠᱟᱱᱟ, ᱚᱰᱚᱠᱮ ᱠᱟᱱᱟ, ᱚᱱᱟ ᱫᱚ ᱠᱟᱱᱟ ᱛᱩᱠᱟᱹ᱾ ᱟᱡ ᱛᱮᱭᱟᱝ ᱠᱟᱱᱟᱭ, ᱩᱱᱤ ᱫᱚ ᱥᱟᱫᱚᱢ᱾ ᱛᱚᱵᱮ ᱚᱱᱟ ᱴᱷᱮᱡ ᱟᱨᱚ ᱵᱚᱱ ᱧᱮᱞᱮᱜᱼᱟ, ᱡᱟᱦᱟᱸᱭ ᱠᱩᱲᱤ ᱜᱤᱫᱽᱨᱟᱹ ᱵᱟᱯᱞᱟ ᱦᱩᱭᱩᱜ ᱠᱟᱱᱟ, ᱩᱱᱤ ᱨᱮᱱ ᱮᱸᱜᱟᱛ ᱟᱨ ᱟᱯᱟᱛ ᱫᱚ ᱥᱤᱸᱫᱽᱨᱟᱹ ᱫᱟᱱ ᱵᱟᱹᱠᱤᱱ ᱧᱮᱞᱟ᱾ ᱩᱱᱠᱤᱱ ᱨᱮᱱ ᱮᱸᱜᱟᱛ ᱟᱯᱟᱛ ᱫᱚ ᱵᱷᱤᱛᱟᱹᱨ ᱚᱲᱟᱜ ᱨᱮᱠᱤᱱ ᱵᱚᱞᱚ ᱵᱟᱭ ᱠᱚᱜᱼᱟ᱾ ᱪᱮᱫᱟᱜ ᱠᱤᱱ ᱵᱟᱭ ᱠᱚᱜᱼᱟ? ᱱᱚᱣᱟ ᱠᱟᱛᱷᱟ ᱢᱮᱱᱛᱮ ᱡᱮᱢᱚᱱ ᱡᱮ ᱚᱱᱮ ᱤᱱᱟᱹ ᱦᱤᱞᱳᱜ ᱛᱟᱹᱨᱩᱵ ᱴᱷᱮᱡ ᱟᱹᱠᱷᱨᱤᱧ ᱞᱮᱫᱮᱭᱟᱭ, ᱚᱱᱟ ᱠᱷᱟᱹᱛᱤᱨ ᱛᱮ ᱩᱱᱤ ᱫᱚ ᱵᱟᱯᱞᱟ ᱧᱮᱞ ᱵᱟᱝ ᱜᱟᱱᱚᱜ ᱛᱟᱭᱟ᱾ ᱥᱤᱸᱫᱽᱨᱟᱹᱫᱟᱱ ᱦᱩᱭᱩᱜᱼᱟ, ᱦᱩᱭ ᱯᱚᱨᱮ ᱡᱟᱦᱟᱸ ᱥᱤᱸᱫᱩᱨᱟᱭᱟ, ᱤᱱᱟᱹ ᱯᱚᱨᱮ ᱠᱚ ᱜᱩᱞ ᱜᱚᱜ ᱠᱟᱜᱼᱟ, "ᱦᱤᱨᱞᱟᱹ ᱢᱟᱨᱟᱝ ᱵᱩᱨᱩ", ᱡᱟᱦᱟᱸ ᱠᱚᱨᱮ ᱫᱚᱠᱚ ᱞᱟᱹᱭᱟ ᱦᱟᱹᱨᱤ ᱵᱳᱞ᱾ ᱟᱫᱚ ᱡᱟᱦᱟᱸᱭ ᱜᱮᱠᱚ ᱟᱲᱟᱝᱮᱜᱼᱟ, ᱚᱱᱟ ᱟᱲᱟᱝ ᱟᱸᱡᱚᱢ ᱞᱮᱠᱷᱟᱡ ᱜᱮ ᱛᱚᱵᱮ ᱮᱸᱜᱟᱛ ᱟᱯᱟᱛ ᱛᱟᱠᱚ ᱠᱚ ᱵᱟᱲᱟᱭᱟ ᱡᱮ ᱦᱳᱭ, ᱱᱤᱛᱚᱜ ᱫᱚ ᱵᱟᱯᱞᱟ ᱦᱩᱭᱱᱟ, ᱛᱚᱵᱮ ᱩᱛᱟᱹᱨ ᱜᱮ ᱵᱷᱤᱛᱟᱹᱨ ᱚᱲᱟᱜ ᱠᱷᱚᱱ ᱨᱟᱪᱟ ᱠᱚ ᱚᱰᱚᱠᱚᱜᱼᱟ᱾ ᱢᱟ ᱛᱚᱵᱮ, ᱱᱚᱣᱟ ᱮᱯᱤᱥᱳᱰ ᱨᱮ ᱠᱟᱹᱦᱱᱤ ᱟᱹᱰᱤ ᱡᱮᱞᱮᱧᱚᱜ ᱠᱟᱱᱟ᱾ ᱱᱤᱝᱠᱟᱹ ᱜᱮ ᱱᱚᱣᱟ ᱠᱟᱹᱦᱱᱤ ᱫᱚ ᱱᱚᱰᱮ ᱜᱮᱞᱤᱧ ᱢᱩᱪᱟᱹᱫ ᱮᱫᱟ᱾ ᱟᱨ ᱡᱟᱦᱟᱸᱭ ᱠᱚ ᱵᱷᱤᱰᱤᱭᱳ ᱛᱟᱞᱟᱛᱮ ᱱᱤᱝᱠᱟ ᱠᱩᱠᱞᱤ ᱫᱚᱦᱚᱭ ᱛᱟᱵᱚᱱ ᱯᱮ, ᱠᱚᱢᱮᱱᱴ ᱵᱚᱠᱥ ᱨᱮ ᱚᱞ ᱛᱟᱵᱚᱱ ᱯᱮ, ᱡᱟᱦᱟᱸ ᱜᱮ ᱟᱵᱚ ᱥᱟᱶᱛᱟ ᱨᱮᱭᱟᱜ ᱠᱟᱛᱷᱟ ᱵᱟᱲᱟᱭ ᱥᱟᱱᱟᱭᱮᱫ ᱵᱚᱣᱟ, ᱮᱠᱫᱚᱢ ᱠᱩᱠᱞᱤ ᱫᱚᱦᱚᱭ ᱯᱮ᱾ ᱱᱚᱣᱟ ᱵᱷᱤᱰᱤᱭᱳ ᱢᱟᱫᱽᱫᱷᱚᱢ ᱛᱮ, ᱵᱷᱤᱰᱤᱭᱳ ᱛᱟᱞᱟᱛᱮ ᱡᱚᱛᱚ ᱜᱮ ᱞᱟᱹᱱᱟᱹᱭ ᱵᱚᱱ ᱧᱟᱢᱟ᱾ ᱱᱟᱥᱮ ᱦᱩᱭ ᱫᱟᱲᱮᱭᱟᱜᱼᱟ ᱫᱮᱨᱤᱜᱼᱟ, ᱢᱮᱱᱠᱷᱟᱱ ᱵᱷᱤᱰᱤᱭᱳ ᱨᱮᱭᱟᱜ ᱛᱮᱞᱟ ᱧᱟᱢᱚᱜᱼᱟ᱾ ᱢᱟ ᱛᱚᱵᱮ, ᱛᱮᱦᱮᱧᱟᱜ ᱵᱷᱤᱰᱤᱭᱳ ᱫᱚ ᱱᱤᱱᱟᱹᱜ ᱢᱮᱱ ᱠᱟᱛᱮ ᱜᱮ ᱟᱹᱞᱤᱧ ᱟᱥᱟᱨᱟᱢ ᱠᱤᱥᱠᱩ ᱢᱩᱪᱟᱹᱫ ᱡᱚᱦᱟᱨ᱾ ᱟᱨ ᱥᱟᱱᱟᱢ ᱠᱚ ᱨᱟᱹᱥᱠᱟᱹ ᱨᱮᱵᱚᱱ ᱛᱟᱦᱮᱱ ᱢᱟ, ᱟᱵᱚᱣᱟᱜ ᱥᱟᱶᱛᱟ ᱨᱮᱭᱟᱜ ᱠᱟᱹᱦᱱᱤ ᱠᱩᱫᱩᱢ ᱥᱮᱨᱣᱟ ᱥᱩᱥᱟᱹᱨ ᱵᱚᱱ ᱥᱮᱪᱮᱫᱚᱜ ᱢᱟ᱾ ᱚᱱᱟ ᱠᱷᱟᱹᱛᱤᱨ ᱛᱮ ᱡᱚᱛᱚ ᱠᱚ ᱥᱟᱹᱜᱩᱱ ᱢᱩᱪᱟᱹᱫ ᱵᱤᱫᱟᱹᱭ ᱡᱚᱦᱟᱨ᱾